ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱵᱷᱤᱰᱤᱭᱳ ᱨᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱢᱟᱱᱚᱥ ᱠᱩᱢᱟᱨ ᱦᱟᱸᱥᱫᱟ, ᱟᱨ ᱟᱯᱮ ᱯᱮ ᱧᱮᱞᱮᱫ ᱛᱟᱵᱚᱱᱟ ᱦᱟᱸᱥᱫᱟ ᱢᱤᱠᱥ ᱴᱮᱠ ᱪᱮᱱᱮᱞ ᱨᱮᱭᱟᱜ ᱱᱟᱣᱟ ᱢᱤᱫᱴᱟᱝ ᱵᱷᱤᱰᱤᱭᱳ ᱠᱟᱱᱟ᱾ ᱛᱮᱦᱮᱧ ᱫᱚᱵᱚᱱ ᱧᱮᱞᱟ ᱤᱭᱩᱴᱩᱵᱽ ᱪᱮᱱᱮᱞ ᱪᱮᱫ ᱞᱮᱠᱟ ᱵᱚ ᱠᱨᱤᱭᱮᱴᱟ᱾ ᱚᱱᱟ ᱯᱩᱨᱵᱚ ᱨᱮ ᱧᱮᱞᱟᱵᱚ ᱡᱤᱢᱮᱞ ᱮᱠᱟᱣᱩᱱᱴ ᱪᱮᱫ ᱞᱮᱠᱟ ᱨᱮᱵᱚ ᱠᱷᱩᱞᱟᱹᱣᱟ, ᱪᱮᱫ ᱞᱮᱠᱟ ᱠᱚ ᱠᱨᱤᱭᱮᱴᱟ, how to create a Gmail account᱾ ᱥᱟᱶᱛᱮ ᱢᱤᱢᱤᱫᱴᱟᱝ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱱᱚᱝᱠᱟ ᱜᱮ ᱱᱟᱣᱟ ᱱᱟᱣᱟ ᱵᱷᱤᱰᱤᱭᱳ ᱱᱚᱣᱟ ᱪᱮᱱᱮᱞ ᱨᱮᱧ ᱟᱯᱞᱳᱰ ᱛᱟᱵᱚᱱᱟ᱾ ᱢᱟ ᱮᱱᱠᱷᱟᱱ ᱫᱮᱞᱟ ᱵᱷᱤᱰᱤᱭᱳ ᱥᱮᱫ ᱜᱮᱵᱚ ᱪᱟᱞᱟᱣ ᱞᱮᱱ ᱜᱮ᱾ ᱜᱟᱛᱮ ᱠᱚ, ᱯᱷᱟᱭᱱᱟᱞᱤ ᱱᱤᱛᱚᱜ ᱢᱳᱵᱟᱭᱤᱞ ᱥᱠᱨᱤᱱ ᱨᱮᱵᱚ ᱦᱮᱡ ᱟᱠᱟᱱᱟ᱾ ᱢᱳᱵᱟᱭᱤᱞ ᱥᱠᱨᱤᱱ ᱨᱮ ᱦᱮᱡ ᱯᱚᱨᱮ ᱱᱤᱛᱚᱜ ᱵᱚᱱ ᱧᱮᱞᱟ ᱟᱵᱚᱣᱟᱜ ᱢᱮᱞ, ᱡᱤᱢᱮᱞ ᱚᱠᱟᱨᱮ ᱢᱮᱱᱟᱜᱼᱟ᱾ ᱛᱚ ᱡᱤᱢᱮᱞ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱟᱵᱚ ᱴᱷᱮᱱ ᱢᱮᱱᱟᱜ ᱟᱠᱟᱫᱼᱟ ᱡᱤᱢᱮᱞ᱾ ᱡᱤᱢᱮᱞ ᱱᱚᱰᱮ ᱵᱚ ᱠᱞᱤᱠ ᱠᱟᱜ ᱨᱮᱜᱮ, ᱱᱚᱰᱮ ᱠᱞᱤᱠ ᱠᱮᱜᱼᱟ᱾ ᱠᱞᱤᱠ ᱠᱮᱫ ᱯᱚᱨᱮ ᱱᱚᱜᱼᱚ ᱱᱚᱰᱮ ᱵᱚ ᱠᱞᱤᱠ ᱫᱟᱲᱮᱭᱟᱜᱼᱟ᱾ ᱳᱠᱮ, ᱱᱤᱛᱚᱜ ᱫᱚ ᱛᱷᱨᱤ ᱰᱚᱴ ᱨᱮᱵᱚ ᱠᱞᱤᱠ ᱠᱟᱜᱼᱟ᱾ ᱛᱷᱨᱤ ᱰᱚᱴ ᱨᱮ ᱠᱞᱤᱠ ᱯᱚᱨᱮ ᱥᱤᱫᱷᱟᱹ ᱞᱟᱛᱟᱨ ᱛᱮᱵᱚ ᱦᱤᱡᱩᱜᱼᱟ᱾ ᱥᱮᱴᱤᱝ ᱱᱚᱜᱼᱚ ᱱᱚᱰᱮ ᱢᱤᱫᱴᱟᱝ ᱢᱮᱱᱟᱜ ᱟᱠᱟᱫᱼᱟ, ᱥᱮᱴᱤᱝ ᱚᱞ ᱟᱠᱟᱱᱟ, ᱚᱱᱟ ᱥᱮᱴᱤᱝ ᱨᱮᱵᱚ ᱠᱞᱤᱠᱟ᱾ ᱥᱮᱴᱤᱝ ᱨᱮ ᱠᱞᱤᱠ ᱯᱚᱨᱮ ᱱᱚᱰᱮ ᱚᱞ ᱟᱠᱟᱱᱟ ᱮᱰ ᱮᱠᱟᱣᱩᱱᱴ, ᱞᱟᱛᱟᱨ ᱨᱮ ᱚᱞ ᱟᱠᱟᱱᱟ, ᱧᱮᱞ ᱫᱟᱲᱮᱭᱟᱜ ᱠᱟᱱ ᱜᱮ ᱛᱟᱵᱚᱱᱟ ᱱᱚᱜᱼᱚ ᱱᱚᱰᱮ ᱮᱰ ᱮᱠᱟᱣᱩᱱᱴ᱾ ᱮᱰ ᱮᱠᱟᱣᱩᱱᱴ ᱨᱮᱵᱚ ᱠᱞᱤᱠ ᱠᱟᱜ ᱜᱮ᱾ ᱮᱰ ᱮᱠᱟᱣᱩᱱᱴ ᱨᱮ ᱠᱞᱤᱠ ᱯᱚᱨᱮ ᱱᱤᱛᱚᱜ ᱪᱮᱛᱟᱱ ᱨᱮ ᱢᱮᱱᱟᱜ ᱟᱠᱟᱫᱼᱟ ᱜᱩᱜᱩᱞ, ᱜᱩᱜᱩᱞ ᱨᱮᱵᱚ ᱠᱞᱤᱠᱟ᱾ ᱜᱩᱜᱩᱞ ᱨᱮ ᱠᱞᱤᱠ ᱯᱚᱨᱮ ᱜᱟᱛᱮ ᱠᱚ, ᱵᱷᱤᱰᱤᱭᱳ ᱵᱟᱹᱭ ᱵᱟᱹᱭ ᱛᱮ ᱡᱩᱫᱤ ᱦᱚᱸ ᱵᱟᱯᱮ ᱵᱩᱡᱷᱟᱹᱣ ᱫᱟᱲᱮᱭᱟᱜ ᱠᱟᱱ ᱠᱷᱟᱱ ᱠᱚᱢᱮᱱᱴ ᱛᱮᱯᱮ ᱞᱟᱹᱭ ᱫᱟᱲᱮᱭᱟᱜᱼᱟ, ᱫᱩᱥᱨᱟᱹ ᱠᱞᱤᱭᱟᱨ ᱥᱟᱺᱦᱤᱡ ᱤᱧ ᱞᱟᱹᱭ ᱫᱟᱲᱮᱭᱟᱯᱮ ᱛᱟᱵᱚᱱᱟ᱾ ᱛᱚᱵᱮ ᱱᱤᱛᱚᱜ ᱦᱮᱡ ᱟᱠᱟᱱᱟ ᱤᱢᱮᱞ ᱚᱨ ᱯᱷᱳᱱ ᱱᱚᱢᱵᱚᱨ, ᱱᱚᱜᱼᱚ ᱱᱚᱣᱟ ᱚᱲᱟᱜ ᱨᱮ ᱦᱮᱡ ᱟᱠᱟᱱᱟ᱾ ᱛᱚ ᱟᱵᱚ ᱫᱚ ᱚᱸᱰᱮ ᱫᱚ ᱵᱟᱵᱚ ᱪᱟᱞᱟᱜᱼᱟ, ᱟᱵᱚ ᱫᱚ ᱱᱚᱰᱮ ᱵᱚ ᱪᱟᱞᱟᱜᱼᱟ, ᱱᱟᱣᱟ ᱮᱠᱟᱣᱩᱱᱴ ᱵᱚ ᱠᱷᱩᱞᱟᱹᱣᱟ᱾ ᱱᱚᱰᱮ ᱚᱞ ᱟᱠᱟᱱᱟ ᱠᱨᱤᱭᱮᱴ ᱮᱠᱟᱣᱩᱱᱴ, ᱛᱚ ᱚᱸᱰᱮ ᱵᱚ ᱠᱞᱤᱠ ᱠᱟᱜᱼᱟ᱾ ᱠᱞᱤᱠ ᱞᱮᱠᱷᱟᱱ ᱟᱵᱚ ᱫᱚ ᱪᱮᱛᱟᱱᱟᱜ ᱨᱮᱵᱚ ᱠᱞᱤᱠ ᱠᱟᱜᱼᱟ, ᱯᱷᱚᱨ ᱢᱟᱭ ᱥᱮᱞᱯᱷ, ᱢᱟᱭ ᱥᱮᱞᱯᱷ ᱵᱚ ᱠᱞᱤᱠ ᱠᱟᱜᱼᱟ᱾ ᱠᱞᱤᱠ ᱠᱮᱫ ᱯᱚᱨᱮ ᱱᱚᱰᱮ ᱦᱮᱡ ᱮᱱᱟ ᱯᱷᱟᱥᱴ ᱱᱮᱢ, ᱥᱤᱭᱳᱨ ᱱᱮᱢ, ᱱᱚᱰᱮ ᱵᱚ ᱚᱞ ᱠᱟᱜᱼᱟ, ᱧᱩᱛᱩᱢ ᱵᱚ ᱚᱞ ᱠᱟᱜ ᱛᱟᱵᱚᱱᱟ᱾ ᱥᱟᱯᱳᱡᱽ ᱤᱧᱟᱹᱜ ᱧᱩᱛᱩᱢ ᱦᱩᱭᱩᱜ ᱠᱟᱱᱟ ᱢᱟᱱᱚᱥ ᱠᱩᱢᱟᱨ ᱦᱟᱸᱥᱫᱟ᱾ ᱛᱚ ᱱᱚᱜᱼᱚ ᱱᱚᱝᱠᱟ ᱵᱚ ᱚᱞ ᱠᱟᱜᱼᱟ᱾ ᱚᱞ ᱯᱚᱨᱮ ᱱᱮᱠᱥᱴ ᱨᱮᱵᱚ ᱠᱞᱤᱠ ᱠᱟᱜᱼᱟ᱾ ᱱᱤᱭᱟᱹ ᱢᱟᱛᱚ ᱦᱟᱸᱜ ᱯᱮ ᱵᱩᱡᱷᱟᱹᱣ ᱫᱟᱲᱮᱭᱟᱜ ᱠᱟᱱ ᱜᱮ ᱛᱟᱵᱚᱱᱟ᱾ ᱛᱚ ᱱᱤᱛᱚᱜ ᱫᱚ ᱰᱮ ᱨᱮᱵᱚ ᱠᱞᱤᱠᱟ, ᱰᱮ, ᱢᱚᱱᱛᱷ, ᱤᱭᱟᱨ, ᱢᱟᱱᱮ ᱡᱚᱱᱢᱚ ᱛᱟᱹᱨᱤᱠᱷ ᱱᱟᱦᱟᱜ ᱚᱠᱟ ᱠᱚ ᱢᱮᱛᱟᱜ ᱠᱟᱱᱟ, ᱥᱟᱨᱴᱤᱯᱷᱤᱠᱮᱴ ᱦᱩᱭᱮᱱ ᱟᱨ ᱵᱟᱝ ᱚᱠᱟ ᱟᱵᱚ ᱠᱚᱵᱚ ᱴᱷᱤᱠᱟᱹ ᱫᱟᱲᱮᱭᱟᱜᱼᱟ, ᱟᱯᱮ ᱠᱚᱯᱮ ᱴᱷᱤᱠᱟᱹ ᱫᱟᱲᱮᱭᱟᱜ ᱛᱟᱵᱚᱱᱟ, ᱚᱱᱠᱟᱱᱟᱜ ᱰᱮᱴ ᱚᱯᱷ ᱵᱟᱨᱛᱷ ᱮᱢ ᱛᱟᱵᱚᱱ ᱯᱮ᱾ ᱛᱚ ᱰᱮ ᱨᱮᱵᱚ ᱮᱢᱟ 10, 10 ᱵᱚ ᱮᱢ ᱠᱟᱜᱼᱟ, 10 ᱵᱚ ᱮᱢ ᱠᱟᱜᱼᱟ ᱱᱚᱰᱮ, 10, ᱡᱩᱱ, ᱥᱟᱯᱳᱡᱽ 1989᱾ ᱳᱠᱮ, ᱱᱚᱰᱮ ᱡᱮᱱᱰᱟᱨ ᱵᱚ ᱮᱢᱟ, ᱤᱱᱟᱹ ᱢᱚᱛᱞᱚᱵ ᱡᱮᱱᱰᱟᱨ ᱵᱚ ᱮᱢᱟ ᱢᱮᱞ ᱯᱷᱤᱢᱮᱞ, ᱢᱮᱞ ᱵᱚ ᱮᱢ ᱠᱟᱜᱼᱟ, ᱠᱚᱲᱟ ᱠᱷᱟᱱ ᱢᱮᱞ, ᱠᱩᱲᱤ ᱠᱷᱟᱱ ᱯᱷᱤᱢᱮᱞ ᱵᱚ ᱮᱢ ᱠᱟᱜᱼᱟ᱾ ᱤᱱᱟᱹ ᱯᱚᱨᱮ ᱪᱮᱫ ᱵᱚ ᱪᱤᱠᱟᱹᱭᱟ? ᱱᱮᱠᱥᱴ ᱨᱮᱵᱚ ᱠᱞᱤᱠ ᱠᱟᱜᱼᱟ ᱜᱟᱛᱮ ᱠᱚ᱾ ᱳᱠᱮ, ᱤᱱᱟᱹ ᱯᱚᱨᱮ ᱪᱮᱫ ᱵᱚ ᱪᱤᱠᱟᱹᱭᱟ? ᱵᱟᱨᱭᱟ ᱮᱢ ᱟᱠᱟᱫᱼᱟᱭ ᱢᱮᱞ ᱮᱠᱟᱣᱩᱱᱴ᱾ ᱟᱵᱚ ᱡᱩᱫᱤ ᱯᱟᱨᱥᱚᱱᱟᱞ ᱤᱢᱮᱞ ᱮᱠᱟᱣᱩᱱᱴ ᱵᱚ ᱫᱚᱦᱚ ᱥᱟᱱᱟᱭᱮᱫ ᱵᱚᱱᱟ, ᱛᱟᱦᱚᱞᱮ ᱱᱚᱰᱮ ᱵᱚ ᱠᱞᱤᱠᱟ᱾ ᱟᱨ ᱡᱩᱫᱤ ᱯᱟᱨᱥᱚᱱᱟᱞ ᱵᱟᱵᱚ ᱫᱚᱦᱚᱭᱟ, ᱚᱠᱟ ᱮᱢ ᱟᱠᱟᱫ ᱚᱱᱟ ᱨᱮᱜᱮ, ᱚᱱᱟ ᱜᱮᱵᱚ ᱫᱚᱦᱚᱭᱟ, ᱛᱟᱦᱚᱞᱮ ᱱᱚᱰᱮ ᱚᱞ ᱟᱠᱟᱱᱟ manojkumarhansda29@gmail.com᱾ ᱤᱧ ᱚᱱᱟᱧ ᱫᱚᱦᱚᱭᱮᱫᱼᱟ, ᱱᱚᱜᱼᱚ ᱱᱚᱣᱟ ᱥᱮᱠᱮᱱᱰᱟᱜ ᱛᱚ ᱴᱷᱤᱠ ᱜᱮᱭᱟ, ᱱᱚᱰᱮᱧ ᱫᱚᱦᱚ ᱠᱮᱜᱼᱟ, ᱥᱮᱠᱮᱱᱰᱟᱜ ᱨᱤᱧ ᱠᱞᱤᱠ ᱠᱮᱜᱼᱟ᱾ ᱤᱱᱟᱹ ᱯᱚᱨᱮ ᱱᱮᱠᱥᱴ ᱵᱚ ᱠᱞᱤᱠ ᱠᱟᱜᱼᱟ᱾ ᱱᱮᱠᱥᱴ ᱵᱚ ᱠᱞᱤᱠ ᱠᱟᱜᱼᱟ᱾ ᱤᱱᱟᱹ ᱯᱚᱨᱮ ᱯᱟᱥᱣᱟᱨᱰ ᱵᱚ ᱮᱢ ᱠᱟᱜᱼᱟ ᱜᱟᱛᱮ ᱠᱚ᱾ ᱯᱷᱟᱭᱱᱟᱞᱤ ᱯᱟᱥᱣᱟᱨᱰ ᱞᱟᱜᱟᱣ ᱦᱩᱭᱱᱟ᱾ ᱤᱱᱟᱹ ᱯᱚᱨᱮ ᱱᱮᱠᱥᱴ ᱵᱚ ᱠᱞᱤᱠ ᱠᱟᱜᱼᱟ᱾ ᱳᱠᱮ, ᱠᱞᱤᱠ ᱠᱮᱫ ᱯᱚᱨᱮ ᱩᱰᱩᱠ ᱮᱱᱟ ᱮᱰ ᱯᱷᱳᱱ ᱱᱚᱢᱵᱚᱨ᱾ ᱯᱷᱳᱱ ᱱᱚᱢᱵᱚᱨ ᱪᱮᱫ ᱵᱚ ᱪᱤᱠᱟᱹᱭᱟ? ᱱᱚᱝᱠᱟ ᱜᱮᱵᱚ ᱥᱠᱨᱚᱞᱟ ᱪᱮᱛᱟᱱ ᱥᱮᱫ, ᱪᱮᱛᱟᱱ ᱥᱮᱫ ᱵᱚ ᱥᱠᱨᱚᱞᱟ᱾ ᱤᱱᱟᱹ ᱯᱚᱨᱮ ᱱᱚᱰᱮ ᱵᱚ ᱚᱞ ᱠᱟᱜᱼᱟ ᱭᱮᱥ I ᱮᱢ᱾ ᱱᱚᱰᱮ ᱵᱚ ᱧᱮᱞ ᱫᱟᱲᱮᱭᱟᱜ ᱠᱟᱱ ᱛᱟᱵᱚᱱ ᱜᱟᱛᱮ ᱠᱚ, ᱵᱟᱠᱷᱟᱱ ᱟᱵᱚ ᱢᱮᱱᱟ ᱠᱞᱤᱭᱟᱨ ᱵᱟᱭ ᱞᱟᱹᱭᱮᱜᱼᱟ᱾ ᱱᱚᱰᱮᱧ ᱞᱟᱹᱭ ᱠᱮᱜᱼᱟ ᱭᱮᱥ I ᱮᱢ ᱵᱚ ᱠᱞᱤᱠ ᱠᱮᱜᱼᱟ᱾ ᱭᱮᱥ I M click ᱯᱚᱨᱮ ᱱᱚᱜᱼᱚ ᱱᱚᱝᱠᱟ ᱦᱮᱡ ᱮᱱᱟ, ᱨᱤᱵᱷᱤᱭᱩ your account info. ᱛᱚ ᱚᱞ ᱠᱟᱱᱟ ᱢᱟᱱᱚᱥ ᱠᱩᱢᱟᱨ ᱦᱟᱸᱥᱫᱟ, manojkumarhansda29@gmail.com᱾ ᱤᱱᱟᱹ ᱯᱚᱨᱮ ᱪᱮᱫ ᱵᱚ ᱪᱤᱠᱟᱹ ᱠᱟᱜᱼᱟ ᱜᱟᱛᱮ ᱠᱚ? ᱱᱚᱣᱟ ᱱᱮᱠᱥᱴ ᱨᱮᱵᱚ ᱠᱞᱤᱠ ᱠᱟᱜᱼᱟ᱾ ᱠᱞᱤᱠ ᱠᱮᱜᱼᱟ ᱵᱚ᱾ ᱠᱞᱤᱠ ᱯᱚᱨᱮ ᱚᱱᱟ ᱯᱨᱟᱭᱵᱷᱮᱥᱤ ᱮᱱᱰ ᱴᱟᱨᱢᱥ ᱯᱟᱲᱦᱟᱣ ᱠᱷᱟᱱ ᱯᱮ ᱯᱟᱲᱦᱟᱣ ᱫᱟᱲᱮᱭᱟᱜ ᱛᱟᱵᱚᱱᱟ, ᱵᱟᱝᱠᱷᱟᱱ ᱵᱟᱝᱟ᱾ ᱱᱤᱝᱠᱟᱹ ᱞᱟᱛᱟᱨ ᱛᱮᱯᱮ ᱦᱮᱡ ᱮᱱ ᱛᱟᱵᱚᱱᱟ᱾ ᱛᱟᱨᱯᱚᱨᱮ I agree ᱨᱮᱯᱮ ᱠᱞᱤᱠ ᱠᱟᱜ ᱛᱟᱵᱚᱱᱟ, ᱞᱟᱛᱟᱨ ᱨᱮᱱᱟᱜ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱰᱮ ᱚᱞ ᱟᱠᱟᱱᱟ I agree, ᱱᱚᱜᱼᱚ ᱱᱚᱰᱮ᱾ ᱱᱚᱰᱮ ᱚᱞ ᱟᱠᱟᱱᱟ I agree, ᱱᱚᱰᱮ ᱯᱮ ᱠᱞᱤᱠ ᱠᱟᱜ ᱫᱟᱲᱮᱭᱟᱜ ᱛᱟᱵᱚᱱᱟ᱾ ᱠᱷᱟᱹᱛᱤᱨ ᱛᱮ ᱠᱟᱹᱴᱤᱡ ᱥᱚᱨᱤ, ᱜᱩᱜᱩᱞ ᱥᱟᱨᱵᱷᱤᱥ ᱵᱨᱟᱣᱡᱤᱝᱚᱜ ᱠᱟᱱᱟ, ᱪᱮᱠᱤᱝ ᱦᱩᱭᱩᱜ ᱠᱟᱱᱟ᱾ ᱜᱟᱛᱮ ᱠᱚ ᱧᱮᱞ ᱫᱟᱲᱮᱭᱟᱜ ᱠᱟᱱ ᱛᱟᱵᱚᱱᱟ ᱠᱚ, ᱱᱚᱜᱼᱚ ᱱᱚᱰᱮ ᱞᱟᱛᱟᱨ ᱦᱮᱡ ᱮᱱᱟ ᱢᱟᱱᱚᱥ ᱠᱩᱢᱟᱨ ᱦᱟᱸᱥᱫᱟ, ᱱᱚᱜᱼᱚ ᱱᱚᱰᱮ ᱪᱤᱱᱦᱟᱹ ᱠᱟᱜ ᱜᱮ᱾ ᱧᱮᱞ ᱫᱟᱲᱮᱭᱟᱜ ᱠᱟᱱ ᱛᱟᱵᱚᱱᱟ ᱜᱟᱛᱮ ᱠᱚ, ᱱᱚᱜᱼᱚᱭ manojkumarhansda29@gmail.com᱾ ᱛᱚ ᱚᱸᱰᱮ ᱵᱚ ᱱᱤᱛᱚᱜ ᱫᱚᱵᱚ ᱠᱞᱤᱠ ᱠᱟᱜᱼᱟ ᱵᱚ᱾ ᱠᱞᱤᱠ ᱠᱟᱜᱼᱟ ᱵᱚ᱾ ᱛᱚ ᱡᱤᱢᱮᱞ ᱮᱠᱟᱣᱩᱱᱴ ᱦᱩᱭ ᱠᱟᱱᱟ᱾ ᱱᱤᱛᱚᱜ ᱫᱚ ᱵᱮᱠ ᱠᱟᱜᱼᱟ ᱵᱚ, ᱱᱚᱝᱠᱟ ᱵᱮᱠ ᱠᱟᱜᱼᱟ ᱵᱚ᱾ ᱛᱚ ᱱᱤᱛᱚᱜ ᱪᱮᱫ ᱵᱚ ᱪᱤᱠᱟᱹᱭᱟ? ᱱᱤᱛᱚᱜ ᱪᱮᱫ ᱵᱚ ᱪᱤᱠᱟᱹᱭᱟ? ᱯᱩᱭᱞᱩ ᱨᱮ ᱚᱠᱟ ᱮᱠᱟᱣᱩᱱᱴ ᱱᱚᱜᱼᱚ ᱱᱚᱰᱮ ᱵᱟᱝ ᱞᱚᱜᱤᱱ ᱟᱠᱟᱱ ᱛᱟᱵᱚᱱᱟ, ᱡᱤᱢᱮᱞ ᱮᱠᱟᱣᱩᱱᱴ H ᱨᱮ, ᱚᱸᱰᱮ ᱱᱟᱦᱟᱜ ᱵᱚ ᱠᱞᱤᱠ ᱠᱟᱜᱼᱟ᱾ ᱱᱤᱛᱚᱜ ᱫᱚ ᱱᱚᱰᱮ ᱵᱚ ᱠᱞᱤᱠ ᱠᱟᱛᱮ ᱱᱚᱜᱼᱚ ᱱᱟ ᱞᱟᱛᱟᱨ ᱨᱮ ᱱᱚᱜᱼᱚ ᱱᱟ ᱱᱟᱣᱟ ᱮᱠᱟᱣᱩᱱᱴ ᱚᱠᱟ ᱵᱚ ᱠᱨᱤᱭᱮᱴ ᱠᱮᱜᱼᱟ ᱱᱤᱛᱚᱜ ᱱᱚᱜᱼᱚ ᱞᱮᱠᱟ ᱱᱚᱜᱼᱚ ᱱᱚᱰᱮ ᱢᱟᱱᱚᱥ ᱠᱩᱢᱟᱨ ᱦᱟᱸᱥᱫᱟ 29@gmail.com, ᱱᱚᱰᱮ ᱵᱚ ᱠᱞᱤᱠ ᱠᱟᱜᱼᱟ᱾ ᱠᱞᱤᱠ ᱠᱮᱜᱼᱟ ᱵᱚ ᱜᱟᱛᱮ ᱠᱚ, ᱯᱷᱟᱭᱱᱟᱞᱤ ᱡᱤᱢᱮᱞ ᱮᱠᱟᱣᱩᱱᱴ ᱠᱨᱤᱭᱮᱴ ᱦᱩᱭᱮᱱ ᱛᱟᱵᱚᱱᱟ᱾ ᱜᱟᱛᱮ ᱠᱚ, ᱱᱚᱰᱮ ᱟᱨ ᱢᱤᱫᱴᱟᱝ ᱠᱟᱛᱷᱟᱧ ᱢᱮᱱ ᱫᱚᱦᱚᱭᱟ᱾ ᱡᱤᱢᱮᱞ ᱮᱠᱟᱣᱩᱱᱴ ᱢᱟᱵᱚ ᱠᱷᱩᱞᱟᱹᱣ ᱠᱮᱜᱼᱟ ᱵᱟ ᱠᱨᱤᱭᱮᱴ ᱠᱮᱜᱼᱟ ᱵᱚ, ᱡᱤᱢᱮᱞ ᱮᱠᱟᱣᱩᱱᱴ ᱢᱟᱵᱚ ᱠᱨᱤᱭᱮᱴ ᱠᱮᱜᱼᱟ ᱵᱚ ᱵᱟ ᱵᱮᱱᱟᱣ ᱠᱮᱜᱼᱟ ᱵᱚ᱾ ᱟᱨ ᱢᱤᱫᱴᱟᱝ ᱠᱟᱛᱷᱟ ᱱᱚᱰᱮ ᱯᱮ ᱱᱳᱴᱤᱥ ᱟᱠᱟᱫ ᱛᱟᱵᱚᱱᱟ ᱥᱮ ᱵᱟᱝᱟ, ᱡᱮᱴᱟ ᱠᱤ ᱡᱤᱢᱮᱞ ᱮᱠᱟᱣᱩᱱᱴ ᱢᱟᱵᱚ ᱠᱨᱤᱭᱮᱴ ᱠᱮᱜᱼᱟ, ᱢᱮᱱᱠᱷᱟᱱ ᱯᱷᱳᱱ ᱱᱚᱢᱵᱚᱨ ᱵᱟᱵᱚ ᱮᱢ ᱟᱠᱟᱫᱼᱟ᱾ ᱯᱷᱳᱱ ᱱᱚᱢᱵᱚᱨ ᱵᱟᱵᱚ ᱮᱢ ᱟᱠᱟᱫᱼᱟ, ᱚᱱᱟ ᱱᱚᱝᱠᱟᱱ ᱚᱵᱚᱥᱛᱷᱟ ᱨᱮᱫᱚ ᱪᱮᱫ ᱵᱚ ᱪᱤᱠᱟᱹᱭᱟ? ᱛᱚ ᱟᱵᱚᱣᱟᱜ ᱡᱤᱢᱮᱞ ᱵᱚ ᱠᱷᱩᱞᱟᱹᱣᱟ, ᱡᱮᱴᱟ ᱠᱤ ᱱᱚᱜᱼᱚ ᱱᱚᱰᱮ ᱢᱮᱱᱟᱜ ᱟᱠᱟᱫᱼᱟ ᱱᱟᱦᱟᱜ, ᱱᱚᱰᱮ ᱢᱮᱱᱟᱜ ᱟᱠᱟᱫᱼᱟ᱾ ᱠᱷᱩᱞᱟᱹᱣ ᱠᱮᱜᱼᱟ ᱵᱚ᱾ ᱠᱷᱩᱞᱟᱹᱣ ᱠᱟᱛᱮ ᱵᱚ ᱱᱚᱰᱮ ᱵᱚ ᱠᱞᱤᱠ ᱠᱟᱜᱼᱟ ᱵᱚ᱾ ᱠᱞᱤᱠ ᱠᱮᱜᱼᱟ ᱵᱚ᱾ ᱠᱞᱤᱠ ᱠᱟᱛᱮ ᱠᱷᱩᱞᱟᱹᱣ ᱦᱩᱭ ᱠᱟᱜᱼᱟ ᱵᱚ ᱡᱤᱢᱮᱞ ᱮᱠᱟᱣᱩᱱᱴ ᱢᱟ ᱱᱤᱛᱚᱜ ᱢᱟ᱾ ᱤᱱᱟᱹ ᱯᱚᱨᱮ ᱯᱷᱳᱱ ᱱᱚᱢᱵᱚᱨ ᱛᱮᱫ ᱵᱟᱵᱚ ᱮᱢ ᱟᱠᱟᱫ, ᱚᱱᱟᱜᱮ ᱵᱟᱹᱠᱤ ᱢᱮᱱᱟᱜᱼᱟ᱾ ᱮᱱᱠᱷᱟᱱ ᱪᱮᱫ ᱵᱚ ᱪᱤᱠᱟᱹᱭᱟ? ᱢᱤᱫ ᱫᱤᱱ ᱦᱤᱞᱳᱜ ᱥᱟᱯᱳᱡᱽ ᱯᱟᱥᱣᱟᱨᱰ ᱵᱚ ᱦᱤᱲᱤᱧ ᱠᱮᱜᱼᱟ, ᱢᱮᱱᱠᱷᱟᱱ ᱪᱮᱫ ᱵᱚ ᱪᱤᱠᱟᱹᱭᱟ? ᱛᱚ ᱯᱨᱚᱵᱞᱮᱢᱚᱜᱼᱟ᱾ ᱛᱚ ᱟᱵᱚ ᱯᱷᱳᱱ ᱱᱚᱢᱵᱚᱨ ᱵᱚ ᱮᱢ ᱠᱟᱜᱼᱟ, ᱱᱚᱰᱮ ᱵᱚ ᱪᱟᱞᱟᱜᱼᱟ, ᱱᱚᱜᱼᱚ ᱱᱚᱰᱮ ᱟᱵᱚᱣᱟᱜ ᱞᱳᱜᱳ ᱨᱮᱵᱚ ᱪᱟᱞᱟᱜᱼᱟ᱾ ᱞᱳᱜᱳ ᱨᱮ ᱪᱟᱞᱟᱣ ᱯᱚᱨᱮ ᱱᱚᱰᱮ ᱵᱚ ᱠᱞᱤᱠ ᱠᱟᱜᱼᱟ᱾ ᱠᱞᱤᱠ ᱠᱟᱜ ᱯᱚᱨᱮ ᱱᱚᱰᱮ ᱵᱚ ᱧᱮᱞ ᱫᱟᱲᱮᱭᱟᱜ ᱠᱟᱱ ᱜᱮᱭᱟ, ᱛᱟᱨᱯᱚᱨ ᱱᱚᱰᱮ ᱚᱞ ᱟᱠᱟᱱᱟ ᱪᱚ ᱟᱵᱚᱣᱟᱜ ᱢᱮᱞ ᱞᱟᱛᱟᱨ ᱨᱮ ᱚᱞ ᱟᱠᱟᱱᱟ ᱜᱩᱜᱩᱞ ᱮᱠᱟᱣᱩᱱᱴ᱾ ᱱᱚᱜᱼᱚ ᱱᱚᱰᱮ ᱜᱩᱜᱩᱞ ᱮᱠᱟᱣᱩᱱᱴ, ᱜᱩᱜᱩᱞ ᱮᱠᱟᱣᱩᱱᱴ ᱨᱮ ᱱᱤᱛᱚᱜ ᱵᱚ ᱠᱞᱤᱠ ᱠᱟᱜᱼᱟ᱾ ᱠᱞᱤᱠ ᱠᱟᱜ ᱠᱷᱟᱱ ᱵᱚ ᱛᱟᱨᱯᱚᱨᱮ ᱱᱚᱰᱮ ᱚᱞ ᱟᱠᱟᱱᱟ, ᱧᱮᱞ ᱫᱟᱲᱮᱭᱟᱜ ᱠᱟᱱ ᱜᱮ ᱛᱟᱵᱚᱱᱟ ᱱᱚᱰᱮ ᱯᱟᱨᱥᱚᱱᱟᱞ ᱤᱱᱯᱷᱳ᱾ ᱯᱟᱨᱥᱚᱱᱟᱞ ᱤᱱᱯᱷᱳ ᱡᱟᱭᱜᱟ ᱨᱮᱵᱚ ᱠᱞᱤᱠ ᱠᱟᱜᱼᱟ᱾ ᱠᱞᱤᱠ ᱠᱮᱫ ᱯᱚᱨᱮ ᱵᱚ ᱱᱚᱝᱠᱟ ᱞᱟᱛᱟᱨ ᱛᱮᱵᱚ ᱦᱤᱡᱩᱜᱼᱟ᱾ ᱞᱟᱛᱟᱨ ᱛᱮ ᱱᱚᱝᱠᱟ ᱦᱤᱡᱩᱜᱼᱟ ᱜᱟᱛᱮ ᱠᱚ, ᱱᱚᱰᱮ ᱚᱞ ᱟᱠᱟᱱᱟ ᱠᱚᱱᱴᱟᱠᱴ ᱤᱱᱯᱷᱳ᱾ ᱳᱠᱮ, ᱠᱚᱱᱴᱟᱠᱴ ᱤᱱᱯᱷᱳ ᱚᱞ ᱟᱠᱟᱱᱟ᱾ ᱛᱚ ᱚᱱᱟ ᱞᱟᱛᱟᱨ ᱨᱮ ᱢᱤᱫᱴᱟᱝ ᱚᱞ ᱟᱠᱟᱱᱟ, ᱱᱚᱰᱮ ᱧᱮᱞ ᱫᱟᱲᱮᱭᱟᱜ ᱠᱟᱱ ᱛᱟᱵᱚᱱᱟ ᱯᱮ, ᱮᱰ ᱮ, ᱱᱚᱰᱮ ᱯᱷᱳᱱ ᱴᱷᱮᱱ ᱚᱞ ᱟᱠᱟᱱᱟ ᱱᱚᱰᱮ, "Add a recovery phone to help keep your account secure." ᱛᱚ ᱪᱮᱫ ᱵᱚ ᱪᱤᱠᱟᱹᱭᱟ? ᱚᱸᱰᱮ ᱜᱮᱵᱚ ᱠᱞᱤᱠ ᱠᱟᱜᱼᱟ᱾ ᱠᱞᱤᱠ ᱠᱟᱜᱼᱟ ᱵᱚ᱾ ᱠᱞᱤᱠ ᱠᱟᱜ ᱯᱚᱨᱮ ᱱᱚᱰᱮ ᱚᱞ ᱟᱠᱟᱱᱟ, ᱧᱮᱞ ᱫᱟᱲᱮᱭᱟᱜ ᱠᱟᱱ ᱜᱮᱭᱟ ᱛᱟᱵᱚ, ᱯᱷᱳᱱ ᱱᱚᱢᱵᱚᱨ᱾ ᱯᱷᱳᱱ ᱱᱚᱢᱵᱚᱨ ᱨᱮ ᱱᱚᱰᱮ ᱚᱞ ᱟᱠᱟᱱᱟ, ᱱᱚᱰᱮ ᱧᱮᱞ ᱫᱟᱲᱮᱭᱟᱜ ᱠᱟᱱ ᱜᱮᱭᱟ ᱛᱟᱵᱚ ᱮᱰ ᱱᱟᱣ᱾ ᱮᱰ ᱱᱟᱣ ᱡᱟᱭᱜᱟ ᱨᱮ ᱱᱚᱰᱮ ᱫᱚ ᱠᱞᱤᱠ ᱠᱟᱜᱼᱟ ᱵᱚ᱾ ᱠᱷᱟᱱ ᱫᱚ ᱚᱰᱚᱠ ᱮᱱᱟ ᱮᱱᱴᱟᱨ ᱯᱷᱳᱱ ᱱᱚᱢᱵᱚᱨ᱾ ᱛᱚ ᱮᱱᱴᱟᱨ ᱯᱷᱳᱱ ᱱᱚᱢᱵᱚᱨ ᱟᱵᱚ ᱮᱢ ᱠᱟᱜᱼᱟ ᱱᱤᱛᱚᱜ᱾ ᱛᱚ ᱤᱧ ᱤᱧᱟᱹᱜ ᱯᱷᱳᱱ ᱱᱚᱢᱵᱚᱨ ᱮᱢᱮᱫ ᱛᱟᱵᱚᱱᱟ, ᱟᱯᱮ ᱟᱯᱮᱭᱟᱜ ᱯᱷᱳᱱ ᱱᱚᱢᱵᱚᱨ ᱮᱢ ᱛᱟᱵᱚᱱ ᱯᱮ᱾ ᱛᱚ 1991 ᱜᱟᱛᱮ ᱠᱚ, ᱯᱷᱟᱭᱱᱟᱞᱤ ᱠᱳᱰ ᱪᱟᱞᱟᱣᱮᱱᱟ᱾ ᱤᱧᱟᱹᱜ ᱱᱮᱴᱣᱟᱨᱠ ᱵᱟᱹᱱᱩᱜ ᱟᱠᱟᱫ, ᱛᱚ ᱱᱮᱴᱣᱟᱨᱠ ᱠᱟᱹᱴᱤᱡ ᱚᱱ ᱦᱩᱭᱩᱜᱼᱟ᱾ ᱱᱤᱛᱚᱜ ᱱᱟᱦᱟᱜ OTP ᱦᱤᱡᱩᱜᱼᱟ, ᱚᱱᱟ OTP code ᱠᱚᱵᱚ ᱢᱮᱛᱟᱜ ᱠᱟᱱᱟ᱾ ᱦᱮᱡ ᱮᱱᱟ, ᱠᱚᱯᱤ ᱠᱮᱜᱼᱟᱹᱧ᱾ ᱠᱚᱯᱤ ᱯᱚᱨᱮ ᱱᱚᱰᱮ ᱯᱮᱥᱴ ᱦᱩᱭᱱᱟ, ᱛᱟᱨᱯᱚᱨᱮ ᱵᱷᱮᱨᱤᱯᱷᱟᱭ᱾ ᱳᱠᱮ, ᱵᱷᱮᱨᱤᱯᱷᱟᱭ ᱦᱩᱭᱱᱟ᱾ ᱛᱚ ᱵᱷᱮᱨᱤᱯᱷᱟᱭ ᱮᱱᱟ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱛᱟᱵᱚᱱ ᱯᱮ ᱜᱟᱛᱮ ᱠᱚ, ᱱᱚᱜᱼᱚᱭ ᱱᱚᱰᱮ ᱯᱷᱳᱱ ᱱᱚᱢᱵᱚᱨ ᱮᱰ ᱮᱱᱟ᱾ ᱵᱟᱥ, ᱱᱤᱱᱟᱹᱜ ᱜᱮ ᱢᱤᱫᱴᱟᱝ ᱞᱟᱥᱴ ᱠᱟᱹᱢᱤ ᱛᱟᱦᱮᱸ ᱠᱟᱱᱟ᱾ ᱛᱚ ᱜᱟᱛᱮ ᱠᱚᱧ ᱞᱟᱹᱭᱟᱫ ᱯᱮ ᱛᱟᱵᱚᱱᱟ᱾ ᱛᱚ ᱜᱟᱛᱮ ᱠᱚ, ᱱᱚᱰᱮ ᱢᱤᱫᱴᱟᱝ ᱠᱟᱛᱷᱟ ᱞᱤᱧ ᱫᱚᱦᱚᱭᱟ, ᱡᱩᱫᱤ ᱵᱷᱤᱰᱤᱭᱳ ᱨᱮ ᱠᱤᱪᱷᱩ ᱜᱟᱱ ᱰᱟᱣᱩᱴ ᱛᱟᱦᱮᱱᱟ ᱵᱟ ᱟᱨ ᱪᱮᱫ ᱠᱚ ᱛᱟᱦᱮᱱᱟ, ᱠᱚᱢᱮᱱᱴ ᱫᱟᱲᱮᱭᱟᱜ ᱛᱟᱵᱚᱱᱟᱯᱮ᱾ ᱟᱨ ᱡᱩᱫᱤ ᱦᱚᱸ ᱱᱚᱣᱟ ᱵᱷᱤᱰᱤᱭᱳ ᱨᱮ ᱦᱚᱸ ᱵᱷᱟᱹᱵᱤᱭᱮᱫᱼᱟ ᱯᱮ ᱵᱟᱝ ᱠᱤᱪᱷᱩ ᱜᱟᱱ ᱠᱤᱪᱷᱩ ᱞᱮ ᱵᱟᱲᱟᱭ ᱞᱮᱠᱟᱱ ᱡᱤᱱᱤᱥ ᱠᱤᱪᱷᱩ ᱞᱮ ᱧᱮᱞ ᱫᱟᱲᱮ ᱟᱠᱟᱫᱼᱟ, ᱛᱟᱦᱚᱞᱮ ᱠᱚᱢ ᱥᱮ ᱠᱚᱢ ᱢᱤᱢᱤᱫᱴᱟᱝ ᱜᱟᱱ ᱞᱟᱭᱤᱠ ᱛᱟᱵᱚᱱ ᱯᱮ᱾ ᱢᱟ ᱮᱱᱠᱷᱟᱱ ᱱᱚᱣᱟ ᱵᱷᱤᱰᱤᱭᱳ ᱨᱮᱫᱚ ᱤᱱᱟᱹᱝ ᱜᱮ᱾ ᱜᱟᱯᱟ ᱟᱨᱦᱚᱸᱧ ᱦᱤᱡᱩᱜᱼᱟ ᱱᱟᱣᱟ ᱢᱤᱫᱴᱟᱝ ᱵᱷᱤᱰᱤᱭᱳ ᱟᱹᱜᱩ ᱠᱟᱛᱮ, ᱤᱭᱩᱴᱩᱵᱽ ᱪᱮᱱᱮᱞ ᱪᱮᱫ ᱞᱮᱠᱟ ᱵᱚ ᱛᱮᱭᱟᱨᱟ᱾ ᱳᱠᱮ, ᱵᱟᱭ᱾